ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ, ᱢᱟᱱᱮ ᱟᱨ ᱢᱤᱫᱴᱟᱝ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ, ᱵᱟᱲᱟᱭ ᱫᱟᱲᱮᱭᱟᱜ ᱠᱟᱱ ᱜᱮᱭᱟ ᱯᱮ, ᱱᱤᱛᱚᱜ ᱫᱚ ᱦᱟᱸᱜ ᱞᱮ ᱛᱩᱯᱩᱱ ᱠᱟᱱᱟ᱾ ᱱᱚᱣᱟ ᱜᱟᱰᱟ ᱫᱚ ᱦᱩᱭᱩᱜ ᱠᱟᱱᱟ ᱵᱩᱲᱦᱟ ᱵᱚᱲᱚᱝᱜᱚ᱾ ᱱᱟᱹᱭ, ᱵᱩᱲᱦᱟ ᱵᱚᱲᱚᱝᱜᱚ ᱜᱟᱰᱟ ᱠᱟᱱᱟ ᱱᱟᱦᱟᱜ᱾ ᱵᱩᱲᱦᱟᱹ ᱜᱚᱲᱚᱢ ᱜᱟᱰᱟ ᱡᱟᱦᱟᱸ ᱯᱮ ᱟᱸᱡᱚᱢ ᱵᱟᱲᱟ ᱟᱠᱟᱫ ᱜᱮᱭᱟ, ᱤᱧ ᱫᱚ ᱩᱱᱫᱤᱱ ᱟᱸᱡᱚᱢ ᱵᱟᱲᱟ ᱟᱠᱟᱫ ᱟᱹᱧ, ᱵᱟᱹᱧ ᱧᱮᱞ ᱟᱠᱟᱫ ᱛᱟᱦᱮᱸᱫ, ᱛᱮᱦᱮᱧ ᱤᱧ ᱧᱮᱞ ᱠᱮᱜᱼᱟ ᱢᱮᱫ ᱛᱮ᱾ ᱟᱫᱚ ᱚᱱᱟ ᱜᱟᱰᱟ ᱨᱮ ᱱᱟᱦᱟᱜ ᱛᱮᱦᱮᱧ ᱫᱚ ᱠᱟᱹᱡ ᱛᱩᱯᱩ ᱧᱚᱜ ᱦᱩᱭᱩᱜ ᱠᱟᱱᱟ᱾ ᱯᱮ ᱧᱮᱞ ᱫᱟᱲᱮᱭᱟᱹᱧ ᱠᱟᱱ ᱜᱮᱭᱟ ᱱᱚᱜᱼᱚᱭ ᱩᱱᱠᱩ ᱠᱚᱲᱟ ᱠᱚ, ᱟᱨ ᱱᱩᱭ ᱯᱮ ᱧᱮᱞ ᱫᱟᱲᱮᱭᱟᱭ ᱠᱟᱱᱟ ᱥᱚᱛᱚᱱᱛᱨᱚ ᱵᱮᱝᱜᱚᱞ ᱠᱚᱲᱟ, ᱱᱩᱭ ᱵᱤᱱᱚᱭ᱾ ᱢᱟ ᱞᱟᱹᱭ ᱢᱮ, ᱵᱩᱲᱦᱟᱹ ᱜᱚᱲᱚᱢ ᱜᱟᱰᱟ ᱨᱮᱢ ᱛᱩᱯᱩᱱ ᱠᱟᱱᱟ ᱟᱹᱰᱤ ᱫᱤᱱ ᱯᱚᱨᱮ, ᱢᱟ ᱞᱟᱹᱭ ᱢᱮ᱾ ᱟᱹᱰᱤ ᱠᱚᱰᱨᱟ ᱜᱮ ᱟᱨ ᱨᱮᱭᱟᱲ ᱫᱷᱟᱨᱟ ᱜᱮ ᱵᱩᱡᱷᱟᱹᱜ ᱠᱟᱱᱟ, ᱯᱩᱨᱟᱹ ᱦᱟᱹᱨᱭᱟᱹᱲ ᱜᱮ ᱫᱷᱤᱨᱤ ᱠᱚ ᱪᱮ᱾ ᱟᱪᱪᱷᱟ᱾ ᱟᱨ ᱥᱟᱭᱤᱰ ᱥᱟᱭᱤᱰ ᱛᱮ ᱟᱹᱰᱤ ᱵᱟᱜᱟᱱ ᱠᱚ ᱛᱟᱞᱟ ᱢᱮᱱᱟᱜᱼᱟ᱾ ᱟᱨ ᱱᱚᱰᱮ ᱞᱮ ᱛᱩᱯᱩᱱ ᱠᱟᱱᱟᱞᱮ ᱨᱟᱢᱚᱫᱟ ᱛᱟᱞᱮ, ᱟᱨ ᱜᱳᱲᱳ ᱜᱳᱲᱳ ᱫᱷᱤᱨᱤ ᱠᱚ᱾ ᱟᱪᱪᱷᱟ, ᱱᱚᱣᱟ ᱫᱷᱤᱨᱤ ᱫᱚᱢ ᱪᱮᱠᱟᱭᱟ? ᱱᱚᱣᱟ? ᱟᱨ ᱱᱚᱣᱟ ᱚᱲᱟᱜ ᱛᱟᱱᱟᱧ ᱤᱫᱤ ᱠᱟᱜ, ᱨᱚᱠᱚᱡ ᱠᱚᱧ ᱠᱚᱴᱮᱡ ᱠᱚ᱾ ᱠᱚᱴᱮᱡ ᱠᱚ᱾ ᱟᱫᱚ ᱟᱵᱚ ᱥᱮᱱ ᱫᱚ ᱱᱚᱝᱠᱟᱱ ᱫᱷᱤᱨᱤ ᱫᱚ ᱵᱟᱭ ᱧᱟᱢᱚᱜᱼᱟ᱾ ᱵᱟᱝ ᱧᱟᱢᱚᱜᱼᱟ, ᱱᱚᱛᱮᱱᱟᱜ ᱫᱚ ᱯᱩᱨᱟᱹ ᱰᱟᱦᱟᱨ ᱦᱚᱸ ᱰᱟᱦᱟᱨ, ᱯᱩᱨᱟᱹ ᱫᱷᱤᱨᱤ ᱛᱮᱠᱚ ᱤᱭᱟᱹ ᱠᱟᱜᱼᱟ ᱠᱚ, ᱟᱫᱚ ᱴᱨᱟᱠᱴᱟᱨ ᱪᱤᱠᱟᱹ ᱛᱮᱪᱚ ᱠᱚ ᱪᱟᱹᱞᱩᱭ? ᱟᱨ ᱴᱨᱟᱠᱴᱚᱨ ᱠᱚ ᱱᱚᱝᱠᱟ ᱛᱮᱠᱚ ᱞᱟᱜᱟᱭᱟ ᱚᱱᱟ ᱫᱷᱤᱨᱤ ᱤᱭᱟᱹ ᱛᱮ, ᱵᱟᱝ? ᱦᱳᱭ᱾ ᱚ ᱦᱚᱸ᱾ ᱟᱹᱰᱤ ᱡᱳᱨ ᱛᱩᱯᱩ ᱵᱟᱲᱟ ᱦᱩᱭᱩᱜ ᱠᱟᱱ᱾ ᱛᱟᱦᱞᱮ ᱟᱢ ᱫᱚ ᱱᱤᱱ ᱢᱟᱨᱟᱝ ᱫᱷᱤᱨᱤᱢ ᱤᱫᱤ ᱠᱮᱜᱼᱟ, ᱤᱧ ᱫᱚ ᱱᱩᱱ ᱢᱟᱨᱟᱝ ᱫᱷᱤᱨᱤ ᱢᱤᱫᱴᱮᱱ ᱫᱤᱯᱤᱞ ᱠᱟᱛᱮᱧ ᱤᱫᱤᱭᱟ᱾ ᱦᱚᱸ, ᱱᱤᱦᱟᱹᱛᱤ᱾ ᱦᱮᱸ? ᱤᱱᱟᱹ ᱠᱷᱟᱱ ᱠᱚ ᱵᱟᱲᱟᱭᱟ ᱡᱮ ᱵᱟᱝ ᱵᱩᱲᱦᱟᱹ ᱜᱚᱲᱚᱢ ᱜᱩᱲᱤ ᱠᱷᱚᱱ, ᱜᱟᱰᱟ ᱠᱷᱚᱱ ᱱᱩᱭ ᱢᱤᱫᱴᱮᱱ ᱫᱷᱤᱨᱤ ᱟᱹᱜᱩ ᱠᱟᱜᱼᱟ, ᱚᱸᱰᱮ ᱫᱚ ᱚᱱᱠᱟᱱ ᱫᱷᱤᱨᱤ ᱧᱟᱢᱚᱜᱼᱟ, ᱦᱮᱸ ᱥᱮ? ᱟᱨ ᱱᱚᱛᱮ ᱢᱟ ᱪᱚᱨᱚᱠ ᱪᱚᱨᱚᱠ ᱫᱷᱤᱨᱤ ᱜᱮ ᱯᱩᱨᱟᱹ ᱡᱷᱟᱞᱠᱟᱜ ᱠᱟᱱ᱾ ᱯᱩᱨᱟᱹ ᱜᱳᱞ ᱜᱳᱞ ᱵᱟᱥᱮ᱾ ᱦᱚᱸ᱾ ᱱᱚᱰᱮ ᱠᱷᱚᱱ ᱢᱤᱫᱴᱮᱱ ᱤᱧ ᱦᱚᱧ, ᱟᱢ ᱱᱤᱱ ᱢᱟᱨᱟᱝ ᱵᱟᱪᱷᱟᱣ ᱠᱮᱫ, ᱱᱩᱱ ᱢᱟᱨᱟᱝ ᱵᱟᱪᱷᱟᱣ ᱠᱟᱛᱮᱧ ᱤᱫᱤᱭᱟ᱾ ᱱᱤᱦᱟᱹᱛᱤ, ᱱᱤᱦᱟᱹᱛᱤ, ᱱᱤᱦᱟᱹᱛᱤ᱾ ᱟᱨ ᱱᱩᱭ ᱟᱨ ᱱᱩᱭ ᱠᱚᱲᱟ ᱯᱮ ᱧᱮᱞ ᱫᱟᱲᱮᱭᱟᱭ ᱠᱟᱱᱟ, ᱱᱩᱭ ᱧᱮᱞ ᱯᱮ ᱥᱮ᱾ ᱱᱤᱛᱚᱜ ᱫᱟᱹᱛᱟᱹᱱᱤ ᱠᱟᱱᱟᱭ? ᱦᱳᱭ, ᱫᱟᱹᱛᱟᱹᱱᱤᱜ ᱠᱟᱱ ᱜᱮᱭᱟ᱾ ᱤᱧ ᱜᱮ ᱵᱟᱹᱧ ᱧᱮᱞᱚᱜ ᱠᱟᱱᱟ᱾ ᱦᱮᱸ, ᱫᱟᱹᱛᱟᱹᱱᱤᱜ ᱠᱟᱱ ᱜᱮᱭᱟᱢ ᱥᱮ? ᱫᱟᱹᱛᱟᱹᱱᱤᱜ ᱠᱟᱱ ᱜᱤᱭᱟᱹᱧ, ᱟᱫᱚ ᱮᱭᱟ, ᱢᱟ ᱵᱩᱡᱷᱟᱹᱣ ᱢᱮ, ᱱᱩᱭ ᱫᱚ ᱱᱤᱛ ᱮᱱᱟᱭ ᱫᱟᱹᱛᱟᱹᱱᱤᱜ ᱠᱟᱱ ᱜᱮᱭᱟ᱾ ᱟᱫᱚ ᱟᱞᱮ ᱫᱚᱞᱮ ᱫᱟᱹᱛᱟᱹᱱᱤ ᱪᱟᱵᱟ ᱟᱠᱟᱱ, ᱱᱩᱭ ᱫᱚ ᱦᱟᱸᱜ ᱛᱟᱭᱚᱢ ᱟᱠᱟᱱ ᱜᱮᱭᱟ, ᱛᱩᱯᱩᱱ ᱦᱤᱡᱩᱜ ᱦᱚᱸᱭ ᱛᱟᱭᱚᱢ ᱟᱠᱟᱱ ᱜᱮᱭᱟ᱾ ᱢᱟ ᱵᱩᱡᱽ᱾ ᱵᱚᱥ ᱨᱮ ᱡᱟᱹᱯᱤᱫ ᱞᱟᱜᱼᱟ ᱞᱤᱧ ᱥᱮ? ᱡᱟᱹᱯᱤᱫ ᱧᱚᱜ ᱞᱮᱜᱼᱟᱭ᱾ ᱡᱟᱹᱯᱤᱫ ᱞᱟᱜᱼᱟ ᱞᱤᱧ᱾ ᱦᱮᱸ᱾ ᱟᱫᱚ ᱴᱷᱤᱠ ᱜᱮᱭᱟ, ᱱᱤᱛᱚᱜ ᱠᱟᱹᱡ ᱵᱚᱱ ᱛᱩᱯᱩ ᱧᱚᱜᱚᱜᱼᱟ, ᱦᱟᱱᱛᱮ ᱵᱚᱱ ᱥᱴᱟᱨᱴ ᱧᱚᱜ ᱞᱮᱜᱮ ᱛᱩᱯᱩᱱ ᱠᱚ, ᱚᱠᱟ ᱞᱮᱠᱟ ᱱᱟᱜ ᱵᱚᱱ ᱛᱩᱯᱩᱱ ᱠᱟᱱᱟ᱾ ᱪᱚ, ᱪᱚ, ᱪᱚ᱾ ᱪᱮᱫ ᱵᱤᱱᱚᱭ, ᱚᱠᱟ ᱞᱮᱠᱟ ᱫᱟᱜ ᱵᱩᱡᱷᱟᱹᱜ ᱠᱟᱱᱟ? ᱯᱩᱨᱟᱹ ᱛᱷᱟᱹᱨᱤ᱾ ᱯᱷᱟᱹᱨᱭᱟᱹ ᱜᱮ᱾ ᱦᱮᱸ᱾ ᱟᱹᱰᱤ ᱠᱚᱴᱨᱟ ᱜᱮ ᱯᱷᱟᱹᱨᱭᱟᱹ ᱜᱮ᱾ ᱟᱹᱰᱤ ᱮᱴᱟᱜ ᱜᱮ ᱵᱟ? ᱦᱳᱭ᱾ ᱪᱮᱞᱮ ᱰᱨᱟᱭᱵᱷᱟᱨ ᱵᱟᱹᱵᱩ, ᱚᱠᱟ ᱞᱮᱠᱟ? ᱚᱠᱟ ᱞᱮᱠᱟ? ᱱᱩᱭ ᱫᱚ ᱦᱩᱭᱩᱜ ᱠᱟᱱ ᱛᱟᱵᱚᱱᱟ ᱰᱨᱟᱭᱵᱷᱟᱨ ᱠᱚᱲᱟ ᱠᱟᱱᱟᱭ ᱱᱟᱦᱟᱜ᱾ ᱱᱩᱭ ᱫᱚ ᱦᱤᱨᱟᱹ ᱥᱟᱜᱚᱨ ᱚᱯᱮᱨᱟ ᱨᱤᱱᱤᱡ ᱰᱨᱟᱭᱵᱷᱟᱨ, ᱢᱟᱱᱮ ᱴᱨᱟᱠ ᱰᱨᱟᱭᱵᱷᱟᱨ, ᱞᱚᱨᱤ ᱰᱨᱟᱭᱵᱷᱟᱨ ᱱᱩᱭ ᱪᱟᱹᱞᱩ ᱵᱟᱲᱟᱭᱟ᱾ কি ড্রাইভার দাদা, কিছু বলবেন? কি বলবো বলো? হ্যাঁ, বলুন না, কেমন জলটা, কেমন লাগছে? ভালো আছে। ভালো আছে? একদম সুপার ফাস্ট। সুপার ফাস্ট নেই? ওই। আচ্ছা, তাহলে এখানে চান করে কোথায় খাওয়া দাওয়া হবে একটু বলো। কুলিয়ানা। কুলিয়ানা থেকে? হ্যাঁ। ᱟᱪᱪᱷᱟ, ᱴᱷᱤᱠ᱾ ᱟᱨ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱯᱩᱨᱟᱹ ᱦᱤᱨᱳ ᱠᱚᱲᱟ ᱠᱟᱱᱟᱭ, ᱯᱩᱨᱟᱹ ᱯᱷᱨᱮᱥᱚᱜ ᱠᱟᱱᱟᱭ ᱥᱟᱵᱚᱱ ᱛᱮ ᱯᱩᱨᱟᱹ᱾ ᱢᱟ ᱠᱚᱲᱟ, ᱢᱤᱫ ᱵᱟᱨ ᱯᱚᱫ ᱠᱟᱛᱷᱟᱢ ᱞᱟᱹᱭ ᱛᱟᱞᱟᱝᱟ ᱥᱮ᱾ ᱚᱠᱟ ᱞᱮᱠᱟ ᱫᱟᱜ ᱵᱷᱟᱜᱮ ᱵᱩᱡᱷᱟᱹᱜ ᱠᱟᱱᱟ? ᱟᱹᱰᱤ ᱪᱚᱨᱚᱠ᱾ ᱟᱹᱰᱤ ᱪᱚᱨᱚᱠ ᱵᱟ? ᱯᱩᱨᱟᱹ᱾ ᱦᱮᱸ, ᱮᱴᱟᱜ ᱜᱮ᱾ ᱢᱮᱫ ᱠᱚ ᱡᱚᱞᱟᱜ ᱠᱟᱱᱟ, ᱟᱹᱰᱤ ᱡᱳᱨ᱾ ᱯᱩᱨᱟᱹ ᱥᱯᱮᱥᱟᱞ ᱫᱟᱜ ᱠᱟᱱᱟ᱾ ᱦᱚᱸ, ᱦᱚᱸ᱾ ᱦᱚᱲ ᱠᱚ ᱦᱤᱡᱩᱜ ᱥᱮᱱᱚᱜ, ᱱᱚᱰᱮ ᱜᱮ ᱡᱚᱛᱚ ᱜᱮ ᱛᱩᱯᱩᱱᱟ᱾ ᱟᱪᱪᱷᱟ᱾ ᱟᱨ ᱟᱹᱰᱤ ᱵᱩᱜᱤ ᱫᱟᱜ ᱠᱟᱱᱟ ᱱᱚᱣᱟ᱾ ᱟᱨ ᱱᱚᱣᱟ ᱡᱮᱛᱠᱤ ᱡᱟᱭᱜᱟ ᱯᱟᱨᱴᱤ ᱵᱟᱞᱟ, ᱦᱳᱭ, ᱦᱳᱭ᱾ ᱡᱚᱛᱚ ᱜᱮ ᱱᱚᱰᱮ ᱜᱮᱠᱚ ᱛᱩᱯᱩᱱᱟ᱾ ᱱᱚᱰᱮ ᱜᱮ ᱱᱟᱦᱟᱜ ᱵᱟ? ᱱᱚᱰᱮ ᱜᱮ ᱡᱚᱛᱚ ᱠᱚ ᱩᱢᱩᱜᱼᱟ᱾ ᱦᱚᱸ, ᱦᱚᱸ᱾ ᱟᱨ ᱱᱚᱰᱮ ᱜᱮ ᱟᱵᱚᱣᱟᱜ ᱵᱮᱥ ᱞᱮᱠᱟ ᱛᱩᱯᱩᱱ ᱫᱷᱟᱨᱟ ᱤᱭᱟᱹ ᱠᱟᱱᱟ, ᱡᱟᱭᱜᱟ ᱠᱟᱱᱟ᱾ ᱡᱟᱭᱜᱟ ᱠᱟᱱᱟ ᱱᱟᱦᱟᱜ ᱵᱟ? ᱦᱳᱭ, ᱱᱚᱰᱮ ᱜᱮᱠᱚ ᱛᱩᱯᱩᱱᱟ᱾ ᱟᱨ ᱟᱞᱮ ᱠᱚᱦᱚᱸ ᱵᱮᱥ ᱞᱮ ᱵᱩᱡᱷᱟᱹᱣᱟ ᱱᱚᱰᱮ ᱜᱮ, ᱢᱟᱱᱮ ᱛᱩᱯᱩᱱᱟᱜ ᱥᱩᱵᱤᱫᱷᱟ, ᱴᱟᱺᱰᱤ ᱡᱚᱝ ᱨᱮᱱᱟᱜ ᱥᱩᱵᱤᱫᱷᱟ᱾ ᱡᱷᱚᱛᱚᱣᱟᱜ ᱵᱟ? ᱡᱷᱚᱛᱚᱱᱟᱜ ᱜᱮ ᱥᱩᱵᱤᱫᱷᱟ ᱢᱮᱱᱟᱜ ᱟᱠᱟᱫᱼᱟ᱾ ᱟᱨ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱴᱟᱺᱰᱤ ᱡᱚᱝ ᱡᱟᱭᱜᱟ ᱢᱟ ᱚᱱᱮ ᱯᱩᱨᱟᱹ ᱮ ᱠᱞᱟᱥ, ᱯᱩᱨᱟᱹ ᱞᱟᱴᱟ ᱢᱮᱱᱟᱜᱼᱟ, ᱚᱱᱠᱟᱛᱮ ᱪᱟᱞᱟᱣ ᱠᱟᱛᱮᱢ ᱛᱩᱯᱩ ᱫᱟᱲᱮᱭᱟᱜᱼᱟ, ᱠᱳᱱᱳ ᱚᱥᱩᱵᱤᱫᱷᱟ ᱵᱟᱝ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱚᱲ ᱠᱚ ᱵᱟᱠᱚ ᱚᱥᱩᱵᱤᱫᱷᱟ ᱵᱚᱱᱟ᱾ ᱦᱳᱭ᱾ ᱥᱮ ᱵᱟᱝ? ᱦᱳᱭ᱾ ᱦᱚᱲ ᱠᱚ ᱚᱥᱩᱵᱤᱫᱷᱟ ᱨᱮᱱᱟᱜ ᱪᱮᱫ ᱚᱥᱩᱵᱤᱫᱷᱟ ᱵᱟᱹᱪᱩᱜ ᱠᱟᱜᱼᱟ᱾ ᱦᱳᱭ᱾ ᱯᱟᱨᱥᱚᱱᱟᱞ ᱴᱟᱺᱰᱤ ᱡᱟᱝ ᱛᱟᱵᱚᱱ᱾ ᱦᱳᱭ, ᱦᱳᱭ᱾ ᱟᱨ ᱢᱟᱱᱮ ᱱᱚᱰᱮ ᱫᱚ ᱠᱩᱲᱤ ᱦᱚᱯᱚᱱ ᱦᱚᱸᱭ ᱴᱟᱺᱰᱤ ᱫᱟᱲᱮᱭᱟᱜᱼᱟ, ᱠᱚᱲᱟ ᱦᱚᱯᱚᱱ ᱦᱚᱸ ᱴᱟᱺᱰᱤ ᱫᱟᱲᱮᱭᱟᱜᱼᱟ᱾ ᱡᱚᱛᱚ ᱦᱚᱲ ᱜᱮᱠᱚ ᱴᱟᱺᱰᱤ ᱫᱟᱲᱮᱭᱟᱜᱼᱟ, ᱠᱩᱲᱤ ᱦᱚᱯᱚᱱ, ᱠᱚᱲᱟ ᱦᱚᱯᱚᱱ ᱡᱚᱛᱚ ᱜᱮ᱾ ᱟᱪᱪᱷᱟ, ᱠᱩᱲᱤ ᱦᱚᱯᱚᱱ ᱠᱚᱲᱟ ᱦᱚᱯᱚᱱ ᱥᱩᱨ ᱥᱩᱨ ᱫᱩᱲᱩᱵ ᱠᱟᱛᱮ ᱠᱚ ᱴᱟᱺᱰᱤ ᱫᱟᱲᱮᱭᱟᱜᱼᱟ ᱥᱮ ᱡᱩᱫᱟᱹ ᱡᱩᱫᱟᱹ ᱦᱚᱸᱠᱚ ᱴᱟᱺᱰᱤ ᱜᱮᱭᱟ? ᱵᱟᱝ ᱜᱮ, ᱚᱱᱠᱟ ᱫᱚ ᱵᱟᱝᱟ᱾ ᱵᱟᱝᱟ? ᱞᱟᱴᱟ ᱟᱹᱰᱤ ᱡᱳᱨ ᱢᱮᱱᱟᱜᱼᱟ, ᱯᱷᱟᱨᱟᱠ ᱯᱷᱟᱨᱟᱠ ᱠᱚ ᱚ, ᱯᱷᱟᱨᱟᱠ ᱯᱷᱟᱨᱟᱠ ᱠᱚ ᱴᱟᱺᱰᱤᱭᱟ, ᱠᱳᱱᱳ ᱥᱩᱨ ᱥᱩᱨ ᱫᱚ ᱫᱩᱲᱩᱵ ᱨᱮᱱᱟᱜ ᱠᱳᱱᱳ ᱫᱚᱨᱠᱟᱨ ᱵᱟᱝᱟ᱾ ᱫᱚᱨᱠᱟᱨ ᱵᱟᱝ᱾ ᱚ, ᱤᱱᱟᱹ ᱯᱟᱞᱮ ᱟᱨᱦᱚᱸ ᱥᱩᱨ᱾ ᱟᱨ ᱥᱩᱨ ᱠᱚ ᱫᱩᱲᱩᱵ ᱨᱮᱦᱚᱸ ᱵᱟᱠᱚ ᱪᱤᱱᱦᱟᱹ ᱫᱟᱲᱮᱭᱟᱵᱚᱱᱟ᱾ ᱟᱪᱪᱷᱟ, ᱟᱪᱪᱷᱟ᱾ ᱪᱮᱫᱟᱜ ᱥᱮ ᱟᱵᱚ ᱫᱚ ᱢᱟᱱᱮ ᱜᱟᱡᱟᱲ ᱥᱚᱢᱟᱱ ᱜᱮᱵᱚᱱ ᱧᱮᱞᱚᱜᱼᱟ᱾ ᱦᱮᱸ, ᱦᱮᱸ, ᱦᱳᱭ, ᱦᱳᱭ, ᱦᱳᱭ᱾ ᱥᱮ ᱵᱟᱝ? ᱦᱳᱭ, ᱦᱳᱭ᱾ ᱦᱳᱭ᱾ ᱟᱨ ᱱᱚᱰᱮ ᱫᱚ ᱟᱹᱰᱤ ᱵᱮᱥ ᱡᱟᱭᱜᱟ ᱠᱟᱱᱟ, ᱧᱩᱛᱩᱢᱟᱱ ᱜᱟᱰᱟ ᱠᱟᱱᱟ᱾ ᱧᱩᱛᱩᱢᱟᱱ ᱜᱟᱰᱟ᱾ ᱪᱮᱫ ᱜᱟᱰᱟ ᱢᱟᱥᱮ? ᱵᱩᱲᱦᱟᱹ ᱵᱚᱲᱚᱝᱜᱚ ᱜᱟᱰᱟ ᱱᱟᱦᱟᱜ ᱮᱱᱛᱮ, ᱡᱟᱦᱟᱸ ᱵᱚᱱ ᱟᱸᱡᱚᱢ ᱞᱮᱜᱼᱟ, ᱟᱨ ᱛᱮᱦᱮᱧ ᱫᱚ ᱦᱟᱸᱜ ᱢᱮᱫ ᱛᱮᱵᱚᱱ ᱧᱮᱞᱮᱜᱼᱟ ᱟᱨ ᱵᱚᱱ ᱛᱩᱯᱩᱱ ᱠᱟᱱᱟ ᱵᱟᱥᱮ᱾ ᱦᱳᱭ, ᱢᱮᱫ ᱛᱮᱵᱚᱱ ᱧᱮᱞᱮᱜᱼᱟ᱾ ᱟᱨ ᱱᱚᱣᱟ ᱜᱟᱰᱟ ᱠᱚᱢᱟ ᱯᱮ ᱧᱮᱞᱮᱜᱼᱟ, ᱯᱩᱨᱟᱹ ᱫᱷᱤᱨᱤ ᱠᱚ ᱞᱟᱛᱟᱨ ᱞᱟᱛᱟᱨ ᱛᱮ ᱧᱮᱞᱚᱜ ᱠᱟᱱᱟ ᱯᱩᱨᱟᱹ, ᱯᱩᱨᱟᱹ᱾ ᱮᱨᱤᱭᱟ ᱨᱮ ᱯᱟᱲᱟᱜ ᱠᱟᱱ ᱱᱚᱣᱟ ᱢᱟ? ᱱᱚᱣᱟ ᱫᱚ ᱵᱟᱝᱨᱤᱯᱩᱥᱤ ᱮᱨᱤᱭᱟ ᱠᱷᱚᱱ᱾ ᱱᱚᱣᱟ ᱫᱚ ᱚᱠᱟᱨᱮ ᱯᱟᱲᱟᱜ ᱠᱟᱱᱟ? ᱵᱟᱝᱨᱤᱯᱩᱥᱤ ᱮᱨᱤᱭᱟ ᱨᱮ ᱯᱟᱲᱟᱜ ᱠᱟᱱᱟ ᱱᱚᱣᱟ ᱫᱚ᱾ ᱵᱟᱝᱨᱤᱯᱩᱥᱤ ᱮᱨᱤᱭᱟ ᱨᱮ ᱵᱟᱝ? ᱦᱳᱭ, ᱦᱳᱭ᱾ ᱱᱚᱣᱟ ᱫᱚ ᱵᱟᱝᱨᱤᱯᱩᱥᱤ ᱮᱨᱤᱭᱟ ᱠᱟᱱᱟ ᱟᱨ ᱱᱚᱰᱮ ᱡᱚᱛᱚᱱᱟᱜ ᱜᱮ ᱥᱩᱵᱤᱫᱷᱟ᱾ ᱦᱮᱸ᱾ ᱟᱞᱮ ᱦᱚᱸ ᱫᱚᱢᱮ ᱠᱩᱥᱤ ᱞᱮ ᱵᱩᱡᱷᱟᱹᱣᱮᱫᱼᱟ᱾ ᱦᱮᱸ, ᱦᱮᱸ᱾ ᱱᱚᱣᱟ ᱠᱚ ᱧᱮᱞ ᱠᱚ, ᱡᱟᱭᱜᱟ ᱠᱚ ᱧᱮᱞ ᱵᱟᱲᱟ ᱠᱟᱛᱮᱫ, ᱦᱳᱭ, ᱡᱚᱛᱚᱱᱟᱜ ᱜᱮ ᱥᱩᱵᱤᱫᱷᱟ ᱵᱩᱡᱷᱟᱹᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱱᱚᱝᱠᱟᱱ ᱡᱟᱭᱜᱟ ᱫᱚ ᱧᱟᱢᱚᱜᱼᱟ, ᱵᱷᱚᱵᱤᱥᱥᱚᱛ ᱠᱚᱨᱮ ᱧᱟᱢ ᱦᱚᱸ ᱧᱟᱢᱚᱜ ᱜᱮᱭᱟ᱾ ᱦᱳᱭ, ᱦᱳᱭ᱾ ᱟᱨ ᱱᱚᱰᱮ ᱫᱚ ᱟᱹᱰᱤ ᱵᱮᱥ ᱵᱩᱡᱷᱟᱹᱜ ᱠᱟᱱᱟ᱾ ᱵᱮᱥ ᱵᱩᱡᱷᱟᱹᱜᱼᱟ ᱵᱟᱥᱮ ᱛᱩᱯᱩᱱ ᱠᱚ? ᱦᱳᱭ᱾ ᱛᱩᱯᱩᱱ ᱠᱚ ᱟᱹᱰᱤ ᱵᱮᱥ ᱵᱩᱡᱷᱟᱹᱜ ᱠᱟᱱᱟ᱾ ᱟᱪᱪᱷᱟ, ᱴᱷᱤᱠ ᱜᱮᱭᱟ ᱛᱚᱵᱮ, ᱤᱧ ᱦᱚᱸ ᱠᱟᱹᱡ ᱤᱧ ᱛᱩᱯᱩ ᱧᱚᱜ ᱞᱮᱱ ᱜᱮ, ᱟᱢ ᱫᱚᱢ ᱛᱩᱯᱩᱭᱮᱱᱟ, ᱤᱧ ᱫᱚ ᱟᱹᱣᱨᱤᱧ ᱛᱩᱯᱩᱱᱟ ᱦᱟᱱᱟ ᱵᱩᱡᱷᱟᱹᱣ ᱠᱮᱜᱼᱟ᱾ ᱴᱷᱤᱠ ᱜᱮᱭᱟ᱾ ᱛᱚ, ᱱᱤᱛᱚᱜ ᱫᱚ ᱵᱚᱨᱛᱚᱢᱟᱱ ᱛᱩᱯᱩ ᱦᱩᱭᱱᱟ᱾ ᱤᱧ ᱚᱠᱟ ᱞᱮᱠᱟᱧ ᱛᱩᱯᱩᱱᱟ ᱚᱱᱟ ᱫᱚ ᱵᱟᱹᱧ ᱫᱮᱠᱷᱟᱣ ᱫᱟᱲᱮᱭᱟᱜ ᱯᱮᱭᱟ, ᱪᱮᱫᱟᱜ ᱥᱮ ᱤᱧ ᱡᱩᱫᱤᱧ ᱫᱮᱠᱷᱟᱣ ᱯᱮᱭᱟ ᱛᱩᱯᱩᱱ ᱥᱚᱢᱚᱭ, ᱛᱟᱦᱚᱞᱮ ᱢᱳᱵᱟᱭᱤᱞ ᱱᱤᱦᱟᱹᱛᱤ ᱫᱟᱜ ᱨᱮ ᱧᱩᱨ ᱩᱛᱟᱹᱨ ᱠᱚᱜᱼᱟ᱾ ᱢᱟᱱᱮ ᱚᱱᱠᱟᱱ ᱡᱟᱭᱜᱟ ᱠᱟᱱᱟ, ᱚᱱᱟ ᱠᱷᱟᱹᱛᱤᱨ ᱛᱩᱯᱩᱱ ᱥᱚᱢᱚᱭ ᱵᱟᱹᱧ ᱫᱮᱠᱷᱟᱣ ᱫᱟᱲᱮᱭᱟᱜ ᱯᱮᱭᱟ᱾ ᱡᱟᱦᱟᱸᱧ ᱛᱩᱯᱩ ᱦᱩᱭ ᱪᱷᱤᱰᱟᱹᱣ ᱦᱩᱭᱱᱟ ᱠᱟᱱᱟ᱾ ᱥᱟᱹᱨᱤ ᱥᱟᱹᱨᱤ ᱜᱮ ᱚᱱᱟ ᱫᱷᱤᱨᱤ ᱫᱚ ᱱᱟᱦᱟᱜ ᱤᱫᱤ ᱩᱛᱟᱹᱨᱮᱫ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱷᱤᱨᱤ ᱥᱟᱵ ᱟᱠᱟᱫ ᱜᱮᱭᱟ, ᱱᱚᱣᱟ ᱫᱷᱤᱨᱤ ᱫᱚ ᱤᱫᱤ ᱜᱮᱭᱟ᱾ ᱟᱨ ᱦᱟᱸᱜ ᱪᱮᱫ ᱮᱢ, ᱨᱚᱠᱚᱡ ᱮᱢ ᱠᱚᱴᱮᱡ ᱠᱚᱣᱟ ᱥᱮ? ᱦᱳᱭ, ᱯᱩᱨᱟᱹ ᱵᱮᱝᱜᱚᱞᱤᱧ ᱤᱫᱤ ᱜᱮᱭᱟ ᱚᱲᱟᱜ ᱛᱮ᱾ ᱟᱪᱪᱷᱟ, ᱟᱪᱪᱷᱟ᱾ ᱟᱨ ᱤᱧ ᱦᱚᱧ ᱞᱟᱹᱭᱮᱫ ᱛᱟᱦᱮᱸᱫ ᱢᱟᱨᱟᱝ ᱢᱚᱥᱛᱚᱧ ᱤᱫᱤᱭᱟ, ᱩᱱ ᱢᱟᱨᱟᱝ ᱤᱧ ᱫᱤᱯᱤᱞ ᱫᱟᱲᱮᱭᱟᱜᱼᱟ ᱥᱮ ᱵᱟᱝ, ᱥᱮᱧ ᱜᱚᱜ ᱫᱟᱲᱮᱭᱟᱜᱼᱟ ᱥᱮ ᱵᱟᱝᱟ᱾ ᱟᱫᱚ ᱚᱱᱟᱛᱮ ᱧᱮᱞ ᱦᱩᱭᱩᱜᱼᱟ, ᱤᱧ ᱦᱚᱸ ᱱᱤᱱ ᱢᱟᱨᱟᱝ ᱵᱟᱠᱷᱟᱱᱤᱧ ᱤᱫᱤᱭᱟ᱾ ᱧᱮᱞ ᱫᱟᱲᱮᱭᱟᱭ ᱠᱟᱱᱟ, ᱱᱩᱭ ᱦᱚᱸ ᱢᱤᱫ ᱱᱟᱦᱟᱜ ᱮ ᱥᱟᱵ ᱟᱠᱟᱫᱼᱟ ᱵᱟᱨᱭᱟ᱾ ᱟᱪᱪᱷᱟ, ᱱᱚᱣᱟ ᱫᱚᱵᱤᱱ ᱪᱤᱠᱟᱹᱭᱟ? ᱨᱟᱱ ᱨᱤᱫ ᱠᱚᱣᱟ? ᱢᱟᱱᱮ ᱟᱹᱰᱤ ᱪᱚᱨᱚᱠ ᱜᱩᱞ ᱜᱩᱞ ᱫᱚ ᱵᱟᱝ? ᱚ ᱦᱚᱸ᱾ ᱢᱟᱱᱮ ᱱᱚᱝᱠᱟ ᱦᱤᱞᱟᱹᱣ ᱠᱟᱛᱮ ᱱᱟᱦᱟᱜ ᱨᱤᱫ ᱜᱟᱥᱟᱣ ᱠᱟᱛᱮ ᱱᱟᱦᱟᱜ ᱟᱹᱰᱤ ᱪᱚᱨᱚᱠ ᱜᱟᱱᱚᱜᱼᱟ ᱱᱟᱦᱟᱜ᱾ ᱯᱮ ᱧᱮᱞ ᱫᱟᱲᱮᱭᱟᱜ ᱠᱟᱱᱟ᱾ ᱟᱫᱚ ᱱᱚᱜᱼᱚ ᱱᱚᱝᱠᱟᱱ ᱫᱷᱤᱨᱤ ᱫᱚ ᱟᱞᱮ ᱥᱮᱱ ᱫᱚ ᱵᱟᱝ ᱧᱟᱢᱚᱜᱼᱟ, ᱱᱚᱛᱮ ᱨᱮᱜᱮ ᱧᱟᱢᱚᱜᱼᱟ, ᱚᱱᱟ ᱠᱷᱟᱹᱛᱤᱨ ᱱᱚᱣᱟ ᱫᱚ ᱦᱟᱸᱜ ᱤᱫᱤ ᱛᱚᱨᱟ ᱦᱩᱭᱩᱜ ᱠᱟᱱᱟ᱾ ᱟᱫᱚ ᱱᱟᱦᱟᱜ ᱛᱟᱲᱟᱢ ᱤᱫᱤᱭᱮᱫᱼᱟ ᱞᱮ, ᱱᱚᱜᱼᱚ ᱱᱚᱝᱠᱟ ᱦᱚᱨ ᱢᱮᱱᱟᱜᱼᱟ, ᱱᱚᱜᱼᱚ ᱱᱚᱝᱠᱟᱱ ᱡᱟᱭᱜᱟ ᱠᱟᱱᱟ ᱱᱟᱦᱟᱜ, ᱵᱩᱲᱟ ᱵᱚᱲᱚᱝᱜᱚ ᱜᱟᱰᱟ ᱵᱷᱤᱛᱤᱨ ᱨᱮᱱᱟᱜ ᱦᱚᱨ ᱫᱚ ᱱᱚᱜᱼᱚ ᱱᱚᱝᱠᱟᱱ ᱡᱟᱭᱜᱟ ᱠᱟᱱᱟ ᱱᱟᱦᱟᱜ᱾ ᱱᱚᱜᱼᱚᱭ᱾ ᱱᱚᱣᱟ ᱮᱴᱟᱜ ᱥᱮᱱ ᱠᱚᱭᱚᱜ ᱠᱟᱛᱮ ᱡᱩᱫᱤᱢ ᱛᱟᱲᱟᱢᱟ, ᱛᱟᱦᱚᱞᱮ ᱱᱤᱦᱟᱹᱛᱤᱢ ᱛᱚᱦᱚᱫᱚᱜᱼᱟ᱾ ᱛᱚᱦᱚᱫ ᱟᱠᱟᱱ ᱢᱟᱱᱮᱢ ᱵᱷᱤᱸᱫᱟᱹᱲᱚᱜᱼᱟ, ᱯᱩᱨᱟᱹ ᱰᱟᱴᱟ ᱠᱚᱢ ᱮᱲᱟᱣ ᱦᱚᱪᱚᱜᱼᱟ᱾ ᱱᱚᱣᱟ ᱫᱚ ᱚᱱᱠᱟᱱ ᱡᱟᱭᱜᱟ ᱠᱟᱱᱟ ᱦᱟᱸᱜ᱾ ᱟᱯᱮ ᱧᱮᱞ ᱫᱟᱲᱮᱭᱟᱜ ᱠᱟᱱ ᱜᱮᱭᱟ᱾ ᱛᱚ ᱥᱟᱱᱟᱢ ᱠᱚ, ᱛᱮᱦᱮᱧᱟᱜ ᱱᱚᱣᱟ ᱛᱩᱯᱩᱱ ᱵᱷᱤᱰᱤᱭᱳ, ᱵᱩᱲᱦᱟ ᱵᱚᱲᱚᱝᱜᱚ ᱜᱟᱰᱟ ᱨᱮᱱᱟᱜ ᱛᱩᱯᱩᱱ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾